ᱡᱚᱦᱟᱨ ᱜᱮ ᱥᱟᱱᱟᱢ ᱠᱚ᱾ ᱥᱟᱶᱛᱟ ᱥᱟᱸᱫᱮᱥ ᱤᱭᱩᱴᱤᱭᱩᱵ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱜᱟᱞᱢᱟᱨᱟᱣ ᱟᱠᱷᱲᱟ ᱨᱮ ᱵᱚᱱ ᱧᱟᱢ ᱟᱠᱟᱫᱮᱭᱟ ᱢᱟᱱ ᱥᱩᱱᱤᱞ ᱢᱟᱱᱰᱤ ᱜᱚᱢᱠᱮ᱾ ᱱᱩᱭ ᱥᱟᱞᱟᱜ ᱜᱮ ᱵᱚᱱ ᱨᱚᱯᱚᱲᱟ᱾ ᱟᱪᱪᱷᱟ ᱢᱟᱱᱰᱤ ᱜᱚᱢᱠᱮ, ᱢᱟ ᱮᱱᱠᱷᱟᱱ ᱡᱚᱦᱟᱨ᱾ ᱦᱮᱸ, ᱡᱚᱦᱟᱨ ᱜᱮ᱾ ᱟᱪᱪᱷᱟ ᱢᱟᱱᱰᱤ ᱜᱚᱢᱠᱮ, ᱟᱢ ᱴᱷᱮᱱ ᱠᱩᱠᱞᱤ ᱫᱚ ᱱᱚᱣᱟ ᱠᱟᱱᱟ, 22ᱥᱮ ᱰᱤᱥᱮᱢᱵᱚᱨ, 22ᱥᱮ ᱰᱤᱥᱮᱢᱵᱚᱨ ᱫᱚ ᱪᱮᱫ ᱢᱟᱦᱟ ᱠᱟᱱᱟ? ᱯᱟᱹᱨᱥᱤ ᱢᱟᱦᱟ ᱥᱮ ᱯᱟᱹᱨᱥᱤ ᱡᱤᱛᱠᱟᱹᱨ ᱢᱟᱦᱟ? ᱱᱚᱣᱟ ᱤᱫᱤ ᱠᱟᱛᱮ ᱡᱩᱫᱤ ᱟᱢ ᱠᱷᱟᱴᱚ ᱢᱟᱪᱷᱟᱛᱮᱢ ᱞᱟᱹᱭᱟ᱾ ᱡᱟᱭᱦᱳᱠ, ᱫᱤᱥᱚᱢ ᱦᱚᱲ ᱠᱚ ᱡᱚᱦᱟᱨ ᱵᱟᱲᱟ ᱦᱚᱪᱚ ᱠᱟᱛᱮ ᱱᱚᱣᱟ ᱤᱫᱤ ᱠᱟᱛᱮ ᱠᱷᱟᱴᱚ ᱢᱟᱪᱷᱟᱛᱤᱧ ᱞᱟᱹᱭᱫᱟ᱾ ᱯᱟᱹᱨᱥᱤ ᱢᱟᱦᱟ ᱥᱮ ᱯᱟᱹᱨᱥᱤ ᱡᱤᱛᱠᱟᱹᱨ ᱢᱟᱦᱟ᱾ ᱟᱫᱚ ᱦᱚᱸᱜᱼᱚᱭ ᱡᱮ ᱚᱠᱚᱭ ᱠᱚᱫᱚ ᱯᱟᱹᱨᱥᱤ ᱢᱟᱦᱟ ᱠᱚ ᱢᱟᱱᱟᱣ ᱮᱫᱟ, ᱯᱟᱹᱨᱥᱤ ᱢᱟᱦᱟ ᱫᱚᱠᱚ ᱢᱟᱱᱟᱣ ᱮᱫᱟ ᱵᱤᱥᱮᱥ ᱠᱚᱨᱮ ᱡᱟᱦᱟᱸᱭ ᱠᱚ ᱟᱹᱰᱤ ᱵᱚᱲᱚ ᱵᱚᱲᱚ ᱯᱚᱱᱰᱤᱛ ᱠᱟᱱᱟ ᱠᱚ, ᱯᱚᱱᱰᱤᱛ ᱜᱟᱛᱟᱠ ᱨᱮᱱ ᱦᱚᱲ ᱠᱚᱜᱮ ᱠᱚ ᱢᱟᱱᱟᱣ ᱮᱫᱟ᱾ ᱟᱪᱪᱷᱟ᱾ ᱟᱫᱚ ᱦᱚᱸᱜᱼᱚᱭ ᱯᱟᱹᱨᱥᱤ ᱢᱟᱦᱟ, ᱯᱟᱹᱨᱥᱤ ᱢᱟᱦᱟ ᱫᱚ ᱪᱮᱫᱟᱜ ᱯᱟᱹᱨᱥᱤ 22ᱥᱮ ᱰᱤᱥᱮᱢᱵᱚᱨ ᱫᱚ ᱥᱟᱱᱛᱟᱲᱤ ᱯᱟᱹᱨᱥᱤ ᱥᱚᱝᱵᱤᱫᱷᱟᱱ ᱨᱮ ᱥᱮᱞᱮᱫ ᱟᱠᱟᱱᱟ, ᱚᱥᱴᱚᱢ ᱛᱚᱯᱚᱥᱤᱞᱤ ᱵᱷᱩᱠᱛᱚ ᱟᱠᱟᱱᱟ᱾ 2003 ᱨᱮ᱾ 2003 ᱨᱮ᱾ ᱟᱪᱪᱷᱟ᱾ ᱛᱟᱦᱚᱞᱮ ᱯᱟᱹᱨᱥᱤ ᱢᱟᱦᱟᱢ ᱡᱩᱫᱤᱢ ᱢᱟᱱᱟᱣᱟ, ᱟᱢ ᱫᱚ 22ᱥᱮ ᱰᱤᱥᱮᱢᱵᱚᱨ ᱫᱚ ᱪᱮᱫᱟᱜ ᱮᱢ ᱢᱟᱱᱟᱣᱟ? ᱮᱴᱟᱜ ᱫᱤᱱ ᱢᱟᱱᱟᱣᱟ᱾ ᱟᱪᱪᱷᱟ᱾ ᱟᱨ ᱱᱚᱜᱼᱚᱭ ᱯᱟᱹᱨᱥᱤ ᱢᱟᱦᱟ ᱡᱟᱦᱟᱸ ᱠᱚ ᱢᱟᱱᱟᱣ ᱮᱫᱟ, ᱱᱩᱠᱩ ᱦᱚᱲ ᱫᱚ ᱢᱟᱱᱮ ᱯᱟᱹᱨᱥᱤ ᱡᱤᱛᱠᱟᱹᱨ ᱢᱟᱦᱟ ᱚᱞ ᱫᱚᱠᱚ ᱚᱞ ᱮᱫᱟ ᱢᱤᱫ ᱵᱟᱨ ᱫᱚ᱾ ᱚᱛᱷᱚᱪᱚ ᱯᱟᱹᱨᱥᱤ ᱢᱟᱦᱟ ᱠᱚ ᱞᱟᱹᱭ ᱮᱫᱟ᱾ ᱟᱪᱪᱷᱟ᱾ ᱟᱫᱚ ᱱᱩᱠᱩ ᱫᱚ ᱥᱟᱹᱨᱤ ᱠᱟᱛᱷᱟ ᱞᱟᱹᱭ ᱛᱮᱫᱚ ᱱᱩᱠᱩ ᱫᱚ ᱦᱤᱥᱟᱹ ᱥᱩᱭᱟᱹ ᱛᱮ ᱱᱚᱣᱟ ᱫᱚ ᱚᱱᱟ ᱯᱟᱹᱨᱥᱤ ᱡᱤᱛᱠᱟᱹᱨ ᱛᱮᱫ ᱫᱚᱠᱚ ᱫᱟᱯᱟᱞ ᱞᱟᱹᱜᱤᱫ ᱚᱱᱠᱟᱱᱟᱜ ᱪᱤᱱᱛᱟᱹ ᱫᱷᱟᱨᱟ ᱛᱟᱠᱚ᱾ ᱟᱪᱪᱷᱟ᱾ ᱟᱨ ᱱᱚᱜᱼᱚᱭ ᱡᱟᱦᱟᱸ ᱯᱟᱹᱨᱥᱤ 22ᱥᱮ ᱰᱤᱥᱮᱢᱵᱚᱨ ᱡᱤᱛᱠᱟᱹᱨ ᱠᱟᱱᱟ, ᱱᱚᱣᱟ ᱫᱚ ᱡᱟᱦᱟᱸᱭᱟᱜ ᱟᱹᱭᱩᱨ ᱛᱮ ᱡᱤᱛᱠᱟᱹᱨ ᱠᱟᱱᱟ, ᱡᱟᱦᱟᱸᱭᱟᱜ ᱜᱚᱲᱚ ᱛᱮ ᱡᱤᱛᱠᱟᱹᱨ ᱠᱟᱱᱟ᱾ ᱱᱚᱣᱟ ᱯᱟᱹᱨᱥᱤ ᱡᱤᱛᱠᱟᱹᱨ ᱢᱟᱦᱟ ᱠᱚ ᱢᱟᱱᱟᱣ ᱞᱮᱠᱷᱟᱱ ᱯᱟᱹᱨᱥᱤ ᱚᱠᱟ ᱞᱮᱠᱟᱛᱮ ᱡᱤᱛᱠᱟᱹᱨ ᱟᱠᱟᱱᱟ ᱥᱮ ᱚᱠᱟ ᱞᱮᱠᱟᱛᱮ ᱥᱮᱞᱮᱫ ᱟᱠᱟᱱᱟ, ᱱᱚᱣᱟ ᱨᱮᱱᱟᱜ ᱱᱟᱜᱟᱢ ᱠᱟᱛᱷᱟ ᱨᱚᱲ ᱦᱩᱭᱩᱜᱼᱟ᱾ ᱟᱪᱪᱷᱟ᱾ ᱟᱫᱚ ᱱᱩᱠᱩ ᱫᱚ ᱦᱚᱸᱜᱼᱚ ᱱᱚᱣᱟ ᱥᱟᱹᱨᱤ ᱠᱟᱛᱷᱟ ᱵᱟᱝ ᱨᱚᱲ ᱠᱷᱟᱹᱛᱤᱨ ᱟᱫᱚ ᱯᱟᱹᱨᱥᱤ ᱢᱟᱦᱟ ᱠᱚ ᱢᱟᱱᱟᱣ ᱮᱫᱟ᱾ ᱟᱪᱪᱷᱟ᱾ ᱟᱫᱚ ᱦᱚᱸᱜᱼᱚ ᱱᱟ ᱜᱮ ᱱᱩᱠᱩᱣᱟᱜ ᱦᱤᱥᱟᱹ ᱥᱩᱭᱟᱹ ᱠᱟᱨᱚᱱ ᱛᱮᱜᱮ ᱱᱚᱣᱟ ᱫᱚᱠᱚ ᱠᱚᱨᱟᱣ ᱮᱫᱟ᱾ ᱯᱟᱹᱨᱥᱤ ᱢᱟᱦᱟ ᱫᱚ ᱧᱮᱞᱚᱜ ᱠᱟᱱᱟ ᱱᱮᱥ 2003 ᱥᱟᱞ ᱨᱮᱱᱟᱜ 22ᱥᱮ ᱰᱤᱥᱮᱢᱵᱚᱨ, ᱱᱚᱣᱟ ᱛᱮᱦᱮᱧᱟᱜ ᱫᱤᱱ ᱨᱮᱜᱮ ᱠᱚ ᱢᱟᱱᱟᱣ ᱮᱫᱟ᱾ 2023 ᱥᱟᱞ ᱨᱮ᱾ ᱱᱚᱣᱟ ᱞᱟᱦᱟ ᱫᱚ ᱯᱟᱹᱨᱥᱤ ᱢᱟᱦᱟ ᱢᱮᱱᱛᱮ ᱢᱟ ᱚᱠᱚᱭ ᱥᱚᱝᱜᱚᱴᱷᱚᱱ ᱥᱮ ᱚᱠᱚᱭ ᱜᱟᱶᱛᱟ ᱦᱚᱸ ᱵᱟᱠᱚ ᱢᱟᱱᱟᱣ ᱠᱟᱫᱟ᱾ ᱟᱪᱪᱷᱟ᱾ ᱛᱟᱦᱞᱮ ᱱᱩᱠᱩ ᱯᱟᱹᱨᱥᱤ ᱢᱟᱦᱟ ᱫᱚ ᱚᱠᱟ ᱞᱮᱠᱟ ᱨᱮᱠᱚ ᱩᱭᱦᱟᱹᱨ ᱠᱮᱫ ᱛᱮ ᱛᱮᱦᱮᱧ ᱯᱟᱹᱨᱥᱤ ᱢᱟᱦᱟ ᱠᱚ ᱢᱟᱱᱟᱣ ᱮᱫᱟ? ᱴᱷᱤᱠ᱾ ᱱᱚᱣᱟ ᱜᱮ ᱢᱤᱫᱴᱟᱝ ᱠᱩᱠᱞᱤ ᱫᱚ᱾ ᱟᱪᱪᱷᱟ᱾ ᱟᱫᱚ ᱱᱩᱠᱩ ᱠᱚ ᱛᱟᱞᱟ ᱨᱮᱫᱚ ᱴᱷᱤᱠ ᱟᱠᱚ ᱥᱟᱹᱨᱤ, ᱢᱟᱱᱮ ᱱᱚᱣᱟ ᱢᱟᱱᱟᱣ ᱵᱩᱡᱷᱟᱹᱣᱮᱫ ᱠᱚᱣᱟ᱾ ᱱᱟᱜᱟᱢ ᱠᱟᱛᱷᱟ ᱯᱟᱥᱱᱟᱣ ᱵᱩᱡᱷᱟᱹᱣᱮᱫ ᱠᱚᱣᱟ, ᱢᱮᱱᱠᱷᱟᱱ ᱱᱩᱠᱩ ᱫᱚ ᱚᱱᱟ ᱦᱤᱥᱟᱹ ᱥᱩᱭᱟᱹ ᱛᱮ ᱡᱟᱦᱟᱸ ᱯᱟᱹᱨᱥᱤ ᱡᱤᱛᱠᱟᱹᱨ ᱢᱟᱦᱟ ᱨᱮᱱᱟᱜ ᱱᱟᱜᱟᱢ ᱱᱚᱣᱟ ᱫᱚ ᱵᱟᱠᱚ ᱞᱟᱹᱭ ᱯᱟᱥᱱᱟᱣ ᱮᱫᱟ᱾ ᱟᱪᱪᱷᱟ᱾ ᱟᱨ ᱚᱱᱟ ᱞᱮᱠᱟᱛᱮ ᱱᱚᱣᱟ ᱯᱟᱹᱨᱥᱤ ᱢᱟᱦᱟ ᱫᱚᱠᱚ ᱢᱟᱱᱟᱣ ᱮᱫᱟ᱾ ᱟᱪᱪᱷᱟ, ᱟᱪᱪᱷᱟ᱾ ᱟᱪᱪᱷᱟ, ᱟᱫᱚ ᱜᱚᱝᱠᱮ᱾ ᱱᱚᱜᱼᱚᱭ ᱱᱚᱰᱮ ᱟᱨ ᱠᱟᱹᱴᱤᱡ ᱤᱧ ᱞᱟᱹᱭ ᱞᱮᱜᱮ᱾ ᱱᱚᱰᱮ ᱱᱩᱭ ᱡᱟᱦᱟᱸᱭ ᱥᱟᱹᱨᱤ ᱫᱷᱚᱨᱚᱢ ᱠᱳᱰ ᱠᱚ ᱩᱱᱤ ᱨᱮᱱ ᱠᱚᱱᱵᱷᱮᱱᱟᱨ ᱞᱮᱠᱟᱛᱮ ᱞᱟᱹᱭᱚᱜ ᱠᱟᱱᱟ᱾ ᱦᱮᱸ᱾ ᱥᱩᱵᱳᱫᱷ ᱦᱟᱸᱥᱫᱟ᱾ ᱟᱪᱪᱷᱟ᱾ ᱱᱩᱭ 21 ᱥᱟᱞ ᱨᱮᱢᱟ ᱚᱱᱠᱟᱱ ᱡᱟᱦᱟᱱ ᱯᱟᱹᱨᱥᱤ ᱡᱤᱛᱠᱟᱹᱨ ᱢᱟᱦᱟ ᱥᱮ ᱚᱱᱠᱟᱱᱟᱜ ᱫᱚ ᱯᱟᱹᱨᱥᱤ ᱢᱟᱦᱟ ᱦᱚᱸ ᱪᱮᱫ ᱦᱚᱸ ᱵᱟᱠᱚ ᱢᱟᱱᱟᱣ ᱞᱮᱫᱟ᱾ ᱟᱪᱪᱷᱟ᱾ 22ᱥᱮ ᱰᱤᱥᱮᱢᱵᱚᱨ ᱢᱟ ᱢᱟᱹᱡᱷᱤ ᱯᱟᱨᱜᱟᱱᱟ ᱢᱚᱦᱚᱞ ᱠᱷᱚᱱ ᱯᱟᱹᱨᱥᱤ ᱡᱤᱛᱠᱟᱹᱨᱤᱭᱟᱹ ᱞᱮᱠᱟ ᱛᱮᱠᱚ ᱢᱟᱹᱱ ᱥᱟᱨᱦᱟᱣ ᱠᱮᱫᱮᱭᱟ᱾ ᱟᱪᱪᱷᱟ᱾ ᱟᱨ ᱱᱚᱜᱼᱚᱭ 2023 ᱥᱟᱞ ᱡᱷᱟᱲᱜᱨᱟᱢ ᱡᱮᱞᱟ ᱨᱮᱜᱮ ᱦᱩᱭ ᱠᱟᱱᱟ ᱥᱩᱵᱳᱫᱷ ᱦᱟᱸᱥᱫᱟᱜ ᱱᱮᱛᱨᱤᱛᱛᱚ ᱛᱮᱜᱮ ᱯᱟᱹᱨᱥᱤ ᱡᱤᱛᱠᱟᱹᱨ ᱢᱟᱦᱟ ᱚᱞ ᱟᱠᱟᱫᱟ᱾ ᱱᱚᱰᱮ ᱫᱚ ᱱᱚᱜᱼᱚᱭ ᱢᱟᱱᱮ 20 ᱵᱚᱪᱷᱚᱨ ᱯᱚᱨ ᱧᱮᱞᱚᱜᱚᱜ ᱠᱟᱱᱟ, ᱩᱱᱤ ᱟᱭᱟᱜ ᱟᱹᱭᱩᱨ ᱛᱮ ᱥᱮ ᱟᱡ ᱮ ᱞᱟᱹᱭᱚᱜ ᱠᱟᱱᱟ, "ᱤᱧ ᱫᱚ ᱯᱟᱹᱨᱥᱤ ᱡᱤᱛᱠᱟᱹᱨᱤᱭᱟᱹ ᱠᱟᱹᱱᱟᱹᱧ᱾" ᱟᱫᱚ ᱚᱱᱟ ᱞᱮᱠᱟᱛᱮ ᱩᱱᱤ 17 ᱡᱚᱱ ᱵᱟᱝᱢᱟ ᱥᱟᱨᱴᱤᱯᱷᱤᱠᱮᱴ ᱮ ᱮᱢᱟ ᱠᱚ ᱠᱟᱱᱟ ᱟᱡ ᱞᱤᱭᱮ᱾ ᱟᱪᱪᱷᱟ᱾ ᱛᱟᱦᱞᱮ ᱱᱚᱜᱼᱚᱭ ᱱᱤᱛᱚᱜ ᱱᱩᱭ ᱟᱡ ᱯᱟᱹᱨᱥᱤ ᱡᱤᱛᱠᱟᱹᱨᱤᱭᱟᱹ ᱠᱟᱱᱟᱭ ᱥᱮ ᱯᱟᱹᱨᱥᱤ ᱡᱤᱛᱠᱟᱹᱨ ᱟᱠᱟᱱ ᱞᱮᱠᱟᱛᱮ ᱯᱟᱹᱨᱥᱤ ᱨᱮ ᱡᱟᱦᱟᱸᱭ ᱠᱚ ᱞᱟᱲᱟᱣᱱᱟ ᱨᱮᱠᱚ ᱜᱚᱲᱚ ᱞᱮᱱᱟ, ᱟᱫᱚ ᱚᱱᱟ ᱞᱮᱠᱟᱛᱮ ᱟᱡ ᱥᱟᱨᱴᱤᱯᱷᱤᱠᱮᱴ ᱮ ᱮᱢᱟ ᱠᱚ ᱠᱟᱱᱟ᱾ ᱟᱪᱪᱷᱟ᱾ ᱛᱟᱦᱞᱮ ᱱᱚᱜᱼᱚᱭ 20 ᱵᱚᱪᱷᱚᱨ ᱱᱚᱣᱟ ᱵᱟᱰᱟᱭ ᱛᱮ ᱥᱮ ᱩᱭᱦᱟᱹᱨ ᱛᱮ ᱴᱟᱭᱤᱢ ᱞᱟᱜᱟᱣ ᱟᱫᱮᱭᱟ? ᱟᱡ ᱜᱮ ᱞᱟᱹᱭᱫᱟ, "ᱤᱧ ᱯᱟᱹᱨᱥᱤ ᱡᱤᱛᱠᱟᱹᱨ ᱟᱠᱟᱫᱟᱹᱧ᱾" 2021 ᱥᱟᱞ ᱨᱮᱱᱟᱜ 21ᱥᱮ ᱰᱤᱥᱮᱢᱵᱚᱨ ᱦᱤᱞᱳᱜ ᱴᱨᱟᱭᱤᱵᱽ ᱴᱤᱵᱷᱤ ᱥᱟᱞᱟᱜ ᱞᱚᱫᱚᱢ ᱵᱟᱹᱵᱩ ᱥᱟᱶ ᱜᱟᱞᱢᱟᱨᱟᱣ ᱠᱟᱛᱮ ᱞᱟᱹᱭ ᱠᱮᱫᱟ, ᱠᱩᱠᱞᱤ ᱨᱚᱯᱚᱲ ᱨᱮ ᱞᱟᱹᱭ ᱠᱟᱫᱟ, ᱵᱟᱝᱢᱟ ᱤᱧ 14 ᱢᱤᱱᱤᱴ ᱚᱴᱚᱞ ᱵᱤᱦᱟᱨᱤ ᱵᱟᱡᱽᱯᱮᱭᱤ ᱥᱟᱶ ᱜᱟᱞᱢᱟᱨᱟᱣ ᱠᱟᱛᱮ ᱥᱟᱱᱛᱟᱲᱤ ᱯᱟᱹᱨᱥᱤ ᱚᱥᱴᱚᱢ ᱛᱚᱯᱚᱥᱤᱞ ᱨᱤᱧ ᱚᱱᱛᱚᱨᱵᱷᱩᱠᱛᱚ ᱦᱚᱪᱚ ᱠᱮᱫᱟ᱾ ᱟᱪᱪᱷᱟ᱾ ᱛᱟᱦᱞᱮ ᱱᱩᱭ ᱟᱡ ᱱᱚᱰᱮ ᱨᱮ ᱞᱟᱹᱭᱚᱜ ᱠᱟᱱᱟ, ᱤᱧ ᱫᱚ ᱰᱚᱠᱴᱚᱨ ᱥᱩᱵᱳᱫᱷ ᱦᱟᱸᱥᱫᱟ, ᱡᱮ ᱰᱚᱠᱴᱚᱨᱮᱴ ᱮ ᱠᱚᱨᱟᱣ ᱠᱟᱫᱟ᱾ ᱛᱟᱦᱞᱮ ᱱᱩᱭ ᱱᱚᱜᱼᱚᱭ ᱡᱟᱦᱟᱸ ᱥᱚᱝᱵᱤᱫᱷᱟᱱ ᱨᱮᱱᱟᱜ ᱫᱷᱟᱨᱟ, ᱱᱩᱭ ᱢᱟ ᱱᱩᱱᱟᱹᱜ ᱯᱚᱱᱰᱤᱛ ᱦᱚᱲ ᱠᱟᱛᱮ ᱨᱮᱦᱚᱸ ᱱᱩᱭ ᱢᱟ ᱵᱚᱠᱟ ᱜᱮᱭᱟ᱾ ᱟᱪᱪᱷᱟ᱾ ᱵᱚᱠᱟ ᱞᱮᱠᱟᱭ ᱨᱚᱲ ᱠᱟᱱᱟ᱾ ᱟᱨᱮ, ᱥᱚᱝᱵᱤᱫᱷᱟᱱ ᱡᱚᱠᱷᱚᱱ ᱚᱫᱷᱤᱵᱮᱥᱚᱱ ᱪᱟᱞᱟᱜᱼᱟ, ᱚᱸᱰᱮ ᱫᱚ ᱥᱚᱝᱥᱚᱫ ᱪᱷᱟᱲᱟ ᱫᱚ ᱵᱚᱞᱚ ᱨᱮᱱᱟᱜ ᱠᱳᱱᱳ ᱚᱫᱷᱤᱠᱟᱨ ᱵᱟᱹᱱᱩᱜ ᱛᱟᱠᱚᱣᱟ᱾ ᱦᱮᱸ, 22ᱥᱮ ᱰᱤᱥᱮᱢᱵᱚᱨ ᱩᱱ ᱦᱤᱞᱳᱜ ᱥᱟᱱᱛᱟᱲᱤ ᱯᱟᱹᱨᱥᱤ ᱥᱮᱞᱮᱫ ᱮᱱᱟ᱾ ᱛᱟᱨ ᱢᱟᱱᱮ ᱮᱱ ᱦᱤᱞᱳᱜ ᱢᱟ ᱚᱱᱟ ᱠᱚ ᱜᱷᱳᱥᱚᱱᱟᱭᱟ᱾ ᱢᱟᱱᱮ ᱥᱚᱝᱥᱚᱫ ᱥᱚᱵᱷᱟ ᱪᱟᱞᱟᱜ ᱠᱟᱱᱟ ᱩᱱ ᱫᱚ, ᱚᱴᱚᱞ ᱵᱤᱦᱟᱨᱤ ᱵᱟᱡᱽᱯᱮᱭᱤ ᱥᱟᱶ 22ᱥᱮ ᱰᱤᱥᱮᱢᱵᱚᱨ 2003 ᱥᱟᱞ ᱨᱮ ᱢᱮᱱᱟᱜᱼᱟ᱾ ᱤᱧ ᱩᱱᱤ ᱥᱟᱶ 14 ᱢᱤᱱᱤᱴ ᱜᱟᱞᱢᱟᱨᱟᱣ ᱠᱟᱛᱮ ᱥᱟᱱᱛᱟᱲᱤ ᱯᱟᱹᱨᱥᱤᱧ ᱥᱮᱞᱮᱫ ᱦᱚᱪᱚ ᱠᱮᱫᱟ᱾ ᱛᱟᱦᱞᱮ ᱱᱚᱜᱼᱚᱭ ᱡᱮ ᱱᱩᱭ ᱫᱚ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱠᱚᱱᱵᱷᱮᱱᱟᱨ ᱦᱚᱸᱭ ᱞᱟᱹᱭᱚᱜ ᱠᱟᱱᱟ᱾ ᱚᱛᱷᱚᱪᱚ ᱱᱩᱱᱟᱹᱜ ᱮᱲᱮ ᱠᱟᱛᱷᱟᱭ ᱞᱟᱹᱭ ᱮᱫᱟ, ᱤᱱ ᱦᱤᱞᱳᱜ ᱠᱤ ᱱᱚᱝᱠᱟᱱ ᱥᱟᱫᱷᱟᱨᱚᱱ ᱯᱟᱵᱽᱞᱤᱠ ᱚᱱᱟ ᱚᱫᱷᱤᱵᱮᱥᱚᱱ ᱨᱮᱠᱚ ᱵᱚᱞᱚ ᱦᱚᱪᱚ ᱟᱠᱚᱣᱟ? ᱱᱚᱣᱟ ᱫᱚ ᱚᱠᱟ ᱫᱷᱟᱨᱟ ᱨᱮ ᱢᱮᱱᱟᱜᱼᱟ? ᱟᱪᱪᱷᱟ ᱜᱚᱝᱠᱮ, ᱟᱢ ᱡᱮ ᱱᱚᱣᱟ ᱮᱲᱮ ᱠᱟᱛᱷᱟᱢ ᱞᱟᱹᱭ ᱢᱮᱛᱟᱭ ᱠᱟᱱᱟ, ᱢᱮᱱᱠᱷᱟᱱ ᱱᱩᱭ ᱛᱚ ᱢᱤᱫᱴᱟᱝ ᱯᱷᱳᱴᱳ ᱡᱟᱦᱟᱸ, ᱱᱚᱜᱼᱚᱭ ᱯᱷᱳᱴᱳ ᱡᱟᱦᱟᱸᱭ ᱫᱮᱠᱷᱟᱣᱮᱫ ᱛᱟᱭᱟ ᱡᱮ ᱯᱨᱚᱫᱷᱟᱱ ᱢᱚᱱᱛᱨᱤ ᱥᱟᱢᱟᱝ ᱨᱮ ᱟᱡ ᱮ ᱫᱩᱲᱩᱵ ᱟᱠᱟᱱᱟ, ᱟᱫᱚ ᱱᱚᱣᱟ ᱤᱫᱤ ᱠᱟᱛᱮ ᱟᱢ ᱪᱮᱫ ᱮᱢ ᱞᱟᱹᱭᱟ? ᱱᱚᱣᱟ ᱠᱤ ᱮᱲᱮ ᱜᱮᱭᱟ? ᱱᱚᱝᱠᱟᱱ ᱯᱷᱳᱴᱳ ᱢᱟ ᱚᱱᱟ ᱵᱟᱯᱞᱟ ᱚᱲᱟᱜ ᱵᱷᱟᱸᱰᱟᱱ ᱯᱷᱳᱴᱳ ᱠᱚᱫᱚ ᱠᱚ ᱛᱮᱭᱟᱨ ᱫᱟᱲᱮᱭᱟᱜᱼᱟ᱾ ᱟᱪᱪᱷᱟ᱾ ᱟᱨᱮ, ᱟᱡ ᱱᱚᱣᱟ ᱯᱷᱳᱴᱳ ᱫᱚ ᱛᱮᱭᱟᱨ ᱫᱟᱲᱮᱭᱟᱫᱟ᱾ ᱛᱟᱦᱞᱮ ᱚᱴᱚᱞ ᱵᱤᱦᱟᱨᱤ ᱵᱟᱡᱽᱯᱮᱭᱤ ᱥᱟᱶ ᱯᱷᱳᱴᱳ ᱫᱚ ᱛᱮᱭᱟᱨ ᱫᱟᱲᱮᱭᱟᱫᱟ᱾ ᱟᱡ ᱡᱚᱠᱷᱚᱱ ᱩᱱᱤ ᱚᱴᱚᱞ ᱵᱤᱦᱟᱨᱤ ᱵᱟᱡᱽᱯᱮᱭᱤ ᱥᱟᱶ ᱨᱚᱯᱚᱲ ᱠᱟᱱ ᱛᱟᱦᱮᱸᱫ 2022 ᱥᱟᱞ ᱨᱮᱱᱟᱜ, 2003 ᱥᱟᱞ ᱨᱮ 22ᱥᱮ ᱰᱤᱥᱮᱢᱵᱚᱨ ᱦᱤᱞᱳᱜ᱾ ᱛᱟᱦᱞᱮ ᱟᱡ ᱢᱤᱫᱴᱟᱝ ᱵᱷᱤᱰᱤᱭᱳ ᱠᱮᱥᱮᱴ, ᱵᱷᱤᱰᱤᱭᱳ ᱫᱚ ᱵᱟᱭ ᱵᱮᱱᱟᱣ ᱫᱟᱲᱮᱭᱟᱫᱟ ᱪᱮᱫᱟᱜ? ᱟᱪᱪᱷᱟ᱾ ᱚᱱᱟ ᱨᱮᱱᱟᱜ ᱯᱷᱳᱴᱳ ᱫᱚ ᱩᱫᱩᱜ ᱢᱟᱞᱮᱱ᱾ ᱱᱚᱣᱟ ᱥᱟᱞᱟ ᱚᱱᱟ ᱥᱟᱹᱨᱤ ᱫᱷᱚᱨᱚᱢ ᱠᱚᱱᱵᱷᱮᱱᱟᱨ ᱞᱮᱠᱟᱛᱮ ᱫᱤᱥᱚᱢ ᱦᱚᱲ ᱛᱟᱞᱟᱨᱮ ᱮᱲᱮ ᱠᱟᱛᱷᱟ ᱞᱟᱹᱭ᱾ ᱟᱪᱪᱷᱟ᱾ ᱦᱮᱸ? ᱱᱚᱜᱼᱚᱭ ᱛᱟᱦᱞᱮ ᱱᱩᱭ ᱫᱚ ᱥᱟᱹᱨᱤ ᱫᱷᱚᱨᱚᱢ ᱧᱩᱛᱩᱢ ᱛᱮ ᱥᱩᱫᱷᱩ ᱮᱲᱮ ᱠᱟᱛᱷᱟ ᱠᱚ ᱯᱨᱚᱪᱟᱨ ᱮᱫᱟ ᱟᱨ ᱱᱚᱝᱠᱟ ᱫᱤᱥᱚᱢ ᱦᱚᱲ ᱠᱚ ᱵᱤᱵᱷᱨᱟᱱᱛᱤᱭᱮᱫ ᱠᱚᱣᱟ, ᱵᱤᱵᱷᱨᱟᱱᱛᱤᱢᱩᱞᱚᱠ ᱠᱚ ᱯᱨᱚᱪᱟᱨ ᱯᱟᱥᱱᱟᱣ ᱮᱫᱟ᱾ ᱛᱟᱦᱞᱮ ᱱᱩᱠᱩ ᱫᱚ ᱟᱹᱰᱤ ᱵᱟᱝ ᱴᱷᱤᱠ ᱦᱚᱲ ᱠᱟᱱᱟ ᱠᱚ᱾ ᱪᱮᱫᱟᱜ ᱥᱮ ᱱᱩᱱ ᱢᱟᱨᱟᱝ ᱰᱚᱠᱴᱚᱨ ᱦᱮᱰ ᱮᱢ ᱞᱟᱹᱭᱚᱜ ᱠᱟᱱᱟ ᱟᱨ ᱟᱢ ᱫᱚ ᱪᱤᱠᱟᱹᱛᱮ ᱱᱚᱣᱟ ᱮᱲᱮ ᱠᱟᱛᱷᱟ ᱮᱢ ᱞᱟᱹᱭ ᱮᱫᱟ? ᱥᱚᱝᱵᱤᱫᱷᱟᱱ ᱨᱮᱱᱟᱜ ᱟᱹᱨᱤ ᱠᱤ ᱟᱢ ᱵᱟᱢ ᱵᱟᱲᱟᱭᱟ? ᱩᱱᱟᱹᱜ ᱫᱚ ᱚᱫᱷᱤᱵᱮᱥᱚᱱ, ᱩᱱᱟᱹᱜ ᱚᱠᱛᱚ ᱫᱚ ᱚᱫᱷᱤᱵᱮᱥᱚᱱ ᱪᱟᱞᱟᱜ ᱠᱟᱱᱟ, ᱚᱱᱟ ᱯᱟᱹᱨᱥᱤ ᱤᱫᱤ ᱠᱟᱛᱮ ᱵᱷᱳᱴᱟᱵᱷᱩᱴᱤ ᱦᱩᱭᱩᱜᱼᱟ, ᱚᱱᱟ ᱦᱚᱸᱢ ᱵᱟᱰᱟᱭᱟ᱾ ᱛᱟᱦᱞᱮ ᱟᱢ ᱫᱚ ᱠᱤ ᱩᱱ ᱦᱤᱞᱳᱜ ᱫᱚ ᱵᱷᱳᱴᱟᱨ ᱮᱢ ᱛᱟᱦᱮᱸ ᱞᱮᱱᱟ? ᱥᱩᱵᱳᱫᱷ ᱦᱟᱸᱥᱫᱟ ᱠᱤ ᱵᱷᱳᱴᱟᱨ ᱮ ᱛᱟᱦᱮᱸ ᱞᱮᱱᱟ ᱩᱱ ᱦᱤᱞᱳᱜ? ᱡᱮ ᱟᱡ ᱵᱷᱳᱴ ᱮᱢ ᱮ ᱪᱟᱞᱟᱣ ᱠᱟᱱᱟ? ᱟᱨ ᱮ ᱞᱟᱹᱭᱫᱟ ᱵᱟᱝᱢᱟ ᱥᱩᱵᱳᱫᱷ, ᱥᱟᱞᱠᱷᱟᱱ ᱢᱩᱨᱢᱩ ᱫᱚ ᱮᱱ ᱦᱤᱞᱳᱜ ᱛᱟᱦᱮᱸ ᱜᱮ ᱵᱟᱭ ᱛᱟᱦᱮᱸ ᱞᱮᱱᱟ᱾ ᱟᱨᱦᱚᱸ ᱢᱩᱪᱟᱹᱫ ᱥᱮᱫ ᱫᱚ ᱮᱱ ᱦᱤᱞᱳᱜ ᱚᱱᱟ ᱠᱟᱛᱷᱟ ᱜᱮ, ᱟᱭᱟᱜ ᱠᱟᱛᱷᱟ ᱛᱮᱜᱮᱭ ᱞᱟᱹᱭᱫᱟ ᱵᱟᱝᱢᱟ ᱡᱮ ᱥᱟᱞᱠᱷᱟᱱ ᱢᱩᱨᱢᱩ ᱫᱚ ᱯᱷᱩᱴᱵᱚᱞ ᱨᱮ ᱡᱮᱢᱚᱱ ᱯᱨᱟᱭᱤᱡᱽ ᱠᱚ ᱮᱢᱟ, ᱚᱱᱠᱟ ᱩᱱᱤ ᱫᱚ ᱯᱨᱟᱭᱤᱡᱽ ᱟᱵᱚ ᱡᱚᱠᱷᱚᱱ ᱵᱚᱱ ᱧᱟᱢ ᱮᱫᱟ, ᱚᱱᱮ ᱩᱱ ᱚᱠᱛᱚ ᱵᱚᱞᱚ ᱟᱠᱟᱱᱟ᱾ ᱛᱟᱦᱞᱮ ᱯᱨᱟᱭᱤᱡᱽ ᱦᱟᱛᱟᱣ ᱥᱚᱢᱚᱭ ᱵᱚᱞᱚ ᱟᱠᱟᱱᱟ᱾ ᱛᱟᱦᱞᱮ ᱚᱱᱟ ᱚᱫᱷᱤᱵᱮᱥᱚᱱ ᱨᱮ ᱩᱱᱟᱹᱜ ᱥᱟᱱᱛᱟᱲ ᱠᱚ ᱤᱫᱤ ᱠᱟᱛᱮ, ᱟᱹᱫᱤᱵᱟᱹᱥᱤ ᱠᱚ ᱤᱫᱤ ᱠᱟᱛᱮ ᱨᱚᱲ ᱠᱟᱫᱟ, ᱚᱱᱟ ᱛᱚ ᱟᱡ ᱚᱱᱠᱟᱱᱟᱜ ᱢᱤᱫᱴᱟᱝ ᱤᱭᱟᱹ ᱩᱫᱩᱜ ᱛᱟᱭ ᱢᱟᱭ ᱥᱮ, ᱵᱷᱤᱰᱤᱭᱳ ᱩᱫᱩᱜ ᱛᱟᱭ ᱢᱟᱭ ᱥᱮ᱾ ᱟᱪᱪᱷᱟ ᱜᱚᱝᱠᱮ, ᱱᱚᱰᱮ ᱟᱨᱚ ᱟᱢᱤᱧ ᱞᱟᱹᱭᱮᱫ ᱢᱮᱭᱟ ᱡᱮ ᱥᱩᱵᱳᱫᱷ ᱦᱟᱸᱥᱫᱟ ᱫᱚ ᱦᱚᱸᱜᱼᱚᱭ ᱱᱚᱝᱠᱟ ᱟᱹᱰᱤ ᱢᱟᱨᱟᱝ ᱢᱤᱫᱴᱟᱝ ᱯᱷᱳᱴᱳᱭ ᱫᱮᱠᱷᱟᱣᱮᱫ ᱛᱟᱭᱟ᱾ ᱟᱪᱪᱷᱟ, ᱥᱟᱞᱠᱷᱟᱱ ᱢᱩᱨᱢᱩ ᱫᱚ ᱪᱮᱫ ᱮ ᱪᱤᱠᱟᱹ ᱠᱟᱫᱟ ᱚᱱᱠᱟᱱᱟᱜ, ᱱᱚᱣᱟ ᱡᱤᱱᱤᱥ ᱤᱫᱤ ᱠᱟᱛᱮ ᱡᱩᱫᱤ ᱠᱟᱹᱴᱤᱡ ᱮᱢ ᱞᱟᱹᱭᱟ? ᱟᱨᱮ, ᱥᱟᱞᱠᱷᱟᱱ ᱢᱩᱨᱢᱩ 22ᱥᱮ ᱰᱤᱥᱮᱢᱵᱚᱨ ᱦᱤᱞᱳᱜ ᱟᱥᱟᱢ ᱨᱮ ᱩᱱᱤ ᱚᱱᱟ ᱥᱚᱝᱥᱚᱫ ᱵᱷᱚᱵᱚᱱ ᱨᱮ ᱥᱟᱱᱛᱟᱲᱤ ᱛᱮ ᱨᱚᱲ ᱟᱠᱟᱫᱟ᱾ ᱟᱪᱪᱷᱟ᱾ ᱥᱚᱝᱥᱚᱫ ᱵᱷᱚᱵᱚᱱᱮ ᱥᱟᱨᱦᱟᱣ ᱟᱠᱟᱫᱟ᱾ ᱟᱪᱪᱷᱟ᱾ ᱱᱩᱠᱩ ᱚᱸᱰᱮᱱ ᱠᱚ ᱡᱟᱦᱟᱸᱭ ᱥᱚᱝᱥᱚᱫ ᱨᱮᱱ ᱥᱚᱫᱚᱥᱥᱚ ᱠᱟᱱᱟ ᱠᱚ, ᱩᱱᱠᱩ ᱥᱟᱥᱚᱠ ᱫᱚᱞ ᱨᱮᱱ, ᱵᱤᱨᱳᱫᱷᱤ ᱫᱚᱞ ᱨᱮᱱ ᱥᱚᱫᱚᱥᱥᱚ ᱠᱚᱭ ᱥᱟᱨᱦᱟᱣ ᱟᱠᱟᱫ ᱠᱚᱣᱟ᱾ ᱟᱪᱪᱷᱟ᱾ ᱛᱟᱦᱞᱮ ᱱᱚᱣᱟ ᱢᱟ ᱵᱷᱤᱰᱤᱭᱳ ᱛᱟᱞᱟᱛᱮ ᱱᱤᱛᱚᱜ ᱯᱨᱚᱢᱟᱱ ᱢᱮᱱᱟᱜᱼᱟ᱾ ᱟᱡ ᱚᱱᱠᱟᱱᱟᱜ ᱢᱤᱫᱴᱮᱱ ᱯᱨᱚᱢᱟᱱ ᱩᱫᱩᱜ ᱢᱟᱭ ᱥᱮ᱾ ᱟᱨ ᱱᱚᱰᱮ ᱫᱚ ᱞᱟᱹᱭᱫᱟ ᱵᱟᱝᱢᱟ ᱚᱱᱟ ᱤᱭᱟᱹ ᱥᱚᱢᱚᱭ ᱪᱟᱞᱟᱣ ᱞᱮᱱᱟ᱾ ᱟᱪᱪᱷᱟ, ᱚᱱᱟ ᱯᱨᱚᱢᱟᱱ ᱫᱚ ᱱᱚᱜᱼᱚᱭ ᱟᱞᱟᱝ ᱞᱟᱝ ᱧᱮᱧᱟᱢ ᱮᱫᱟ ᱱᱚᱜᱼᱚᱭ᱾ ᱛᱚ ᱟᱨ ᱠᱟᱹᱴᱤᱡ ᱱᱚᱰᱮᱧ ᱞᱟᱹᱭ ᱞᱮᱜᱮ᱾ ᱟᱡ ᱢᱟᱭ ᱞᱟᱹᱭ ᱫᱟ ᱨᱩᱯᱪᱟᱸᱫᱽ ᱢᱩᱨᱢᱩ ᱥᱟᱱᱛᱟᱲᱤ ᱛᱮ ᱨᱚᱲ ᱠᱟᱱᱟ᱾ ᱨᱩᱯᱪᱟᱸᱫᱽ ᱢᱩᱨᱢᱩ ᱛᱟᱭᱚᱢ ᱛᱮᱠᱚ ᱢᱮᱱ ᱢᱮᱛᱟ ᱫᱮᱭᱟ ᱟᱨ ᱚᱱᱟ ᱠᱚ ᱵᱮᱠᱠᱷᱟ ᱦᱚᱪᱚ ᱠᱟᱫᱮᱭᱟ᱾ ᱩᱱ ᱥᱚᱢᱚᱭ ᱢᱟ ᱩᱱᱤ ᱫᱚᱢᱮ ᱠᱚ ᱞᱟᱸᱫᱟ ᱟᱫᱮᱭᱟ᱾ ᱦᱮᱸ, ᱦᱚᱸᱜᱼᱚᱭ ᱞᱟᱝ ᱧᱮᱞ ᱮᱫᱟ ᱨᱩᱯᱪᱟᱸᱫᱽ ᱢᱩᱨᱢᱩ ᱦᱚᱸ ᱠᱟᱹᱴᱤᱡ ᱦᱩᱰᱤᱧ ᱢᱟᱪᱷᱟ ᱠᱟᱹᱴᱤᱡ ᱨᱚᱲ ᱠᱟᱛᱮ ᱜᱮ ᱫᱩᱲᱩᱵ ᱮᱱᱟᱭ᱾ ᱟᱪᱪᱷᱟ, ᱢᱟᱱᱰᱤ ᱜᱚᱝᱠᱮ, ᱟᱨᱚ ᱱᱚᱰᱮ ᱠᱟᱹᱴᱤᱡ ᱤᱧ ᱠᱩᱞᱤᱭᱮᱫ ᱢᱮᱭᱟ ᱡᱮ ᱱᱚᱣᱟ ᱫᱚ ᱠᱤ 22ᱥᱮ ᱰᱤᱥᱮᱢᱵᱚᱨ ᱦᱤᱞᱳᱜ ᱜᱮ ᱡᱚᱛᱚ ᱥᱮᱱ ᱠᱟᱛᱮ ᱠᱚ ᱡᱤᱛᱠᱟᱹᱨ ᱠᱮᱫᱟ, ᱥᱮ ᱱᱚᱣᱟ ᱞᱟᱦᱟ ᱟᱨᱚ ᱠᱚ ᱱᱚᱝᱠᱟᱱᱟᱜ ᱟᱱᱫᱳᱞᱚᱱ, ᱨᱳᱰ ᱞᱟᱹᱲᱦᱟᱹᱭ, ᱪᱟᱠᱟ ᱡᱟᱢ ᱥᱮ ᱨᱮᱞ ᱨᱳᱠᱳ ᱱᱚᱝᱠᱟᱱᱟᱜ ᱠᱟᱹᱢᱤ ᱦᱚᱨᱟ ᱛᱟᱦᱮᱸ ᱞᱮᱱᱟ, ᱥᱮ ᱰᱟᱭᱨᱮᱠᱴ ᱮᱱ ᱦᱤᱞᱳᱜ 22ᱥᱮ ᱰᱤᱥᱮᱢᱵᱚᱨ ᱥᱮᱱ ᱠᱟᱛᱮ ᱜᱮᱠᱚ ᱮᱢ ᱮᱱᱟ? ᱱᱚᱣᱟ ᱤᱫᱤ ᱠᱟᱛᱮ ᱡᱩᱫᱤᱢ ᱞᱟᱹᱭᱟ᱾ ᱢᱟ ᱧᱮᱞ ᱢᱮ, ᱟᱫᱚ ᱱᱚᱜᱼᱚ ᱱᱚᱣᱟ ᱫᱚ ᱥᱩᱵᱳᱫᱷ ᱦᱟᱸᱥᱫᱟ ᱠᱟᱛᱷᱟ ᱞᱮᱠᱟ ᱛᱮᱫᱚ ᱥᱩᱵᱳᱫᱷ ᱦᱟᱸᱥᱫᱟ ᱫᱚᱭ ᱞᱟᱹᱭᱫᱟ ᱵᱟᱝᱢᱟ ᱤᱧ ᱫᱚ 22ᱥᱮ ᱰᱤᱥᱮᱢᱵᱚᱨ ᱦᱤᱞᱳᱜ ᱜᱮ ᱪᱟᱞᱟᱣ ᱠᱟᱛᱮ ᱩᱱᱤ ᱥᱟᱶ ᱜᱟᱞᱢᱟᱨᱟᱣ ᱠᱟᱛᱮ ᱤᱧᱤᱧ ᱡᱤᱛᱠᱟᱹᱨ ᱠᱮᱫᱟ᱾ ᱟᱪᱪᱷᱟ᱾ ᱛᱚ ᱥᱟᱞᱠᱷᱟᱱ ᱢᱟ ᱱᱚᱣᱟ ᱫᱚ ᱟᱡ ᱫᱚ ᱵᱟᱭ ᱞᱟᱹᱭᱫᱟ ᱡᱮ ᱤᱧᱤᱧ ᱡᱤᱛᱠᱟᱹᱨ ᱟᱠᱟᱫᱟ ᱢᱮᱱᱛᱮ᱾ ᱟᱪᱪᱷᱟ᱾ ᱱᱤᱛᱚᱜ ᱦᱚᱸ ᱵᱟᱭ ᱞᱟᱹᱭᱫᱟ ᱤᱧᱤᱧ ᱡᱤᱛᱠᱟᱹᱨ ᱟᱠᱟᱫᱟ ᱢᱮᱱᱛᱮ᱾ ᱤᱧᱟᱹᱜ ᱜᱚᱲᱚ ᱛᱮ, ᱤᱧᱟᱹᱜ ᱫᱤᱥ ᱦᱩᱫᱤᱥ ᱛᱮ, ᱤᱧᱟᱹᱜ ᱟᱹᱭᱩᱨ ᱛᱮ ᱡᱤᱛᱠᱟᱹᱨ ᱟᱠᱟᱱᱟ᱾ ᱟᱪᱪᱷᱟ᱾ ᱟᱨᱮ, ᱱᱚᱰᱮ ᱫᱚ ᱡᱚᱠᱷᱚᱱ 8ᱤᱡ ᱰᱤᱥᱮᱢᱵᱚᱨ ᱥᱳᱱᱤᱭᱟ ᱜᱟᱱᱫᱷᱤ ᱥᱟᱞᱟᱜ ᱨᱚᱯᱚᱲ ᱠᱚ ᱪᱟᱞᱟᱣ ᱞᱮᱱᱟ, ᱚᱱᱟ ᱫᱚ ᱱᱤᱛᱚᱜᱟᱜ 22ᱥᱮ ᱰᱤᱥᱮᱢᱵᱚᱨ ᱫᱚ ᱢᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱨᱚᱵᱤᱱ ᱴᱩᱰᱩ ᱟᱹᱰᱤ ᱴᱷᱤᱠ ᱵᱮᱠᱠᱷᱟ ᱠᱟᱛᱮ ᱨᱚᱲ ᱟᱠᱟᱫᱟ᱾ ᱟᱪᱪᱷᱟ᱾ ᱫᱚᱞ ᱞᱮᱠᱟᱛᱮ ᱥᱳᱱᱤᱭᱟ ᱜᱟᱱᱫᱷᱤ ᱜᱮ ᱠᱚᱝᱜᱨᱮᱥ ᱫᱚᱞ ᱨᱮᱱ ᱦᱟᱭ ᱠᱚᱢᱟᱱᱰ ᱮ ᱛᱟᱦᱮᱸ ᱞᱮᱱᱟ᱾ ᱟᱫᱚ ᱩᱱᱤ ᱥᱟᱶ ᱧᱟᱯᱟᱢ ᱠᱟᱛᱮ ᱰᱟᱭᱨᱮᱠᱴ ᱥᱳᱱᱤᱭᱟ ᱜᱟᱱᱫᱷᱤ ᱢᱮᱱ ᱠᱮᱫᱟ, ᱱᱚᱣᱟ ᱫᱚ ᱯᱨᱤᱭᱚ ᱨᱚᱧᱡᱚᱱ ᱫᱟᱥ ᱢᱩᱱᱥᱤ ᱥᱟᱞᱟᱜ ᱟᱢ ᱨᱚᱯᱚᱲ ᱢᱮ᱾ ᱟᱪᱪᱷᱟ᱾ ᱟᱫᱚ ᱦᱚᱸᱜᱼᱚᱭ ᱯᱨᱤᱭᱚ ᱨᱚᱧᱡᱚᱱ ᱫᱟᱥ ᱢᱩᱱᱥᱤ ᱜᱮ ᱱᱚᱣᱟ ᱥᱟᱱᱛᱟᱲᱤ ᱯᱟᱹᱨᱥᱤ ᱥᱮᱞᱮᱫᱚᱜ ᱞᱟᱹᱜᱤᱫ ᱛᱮ ᱩᱱᱤ ᱜᱮ ᱚᱱᱟ ᱥᱚᱝᱥᱚᱫ ᱨᱮ ᱫᱚ ᱩᱱᱤ ᱪᱤᱴᱷᱤ ᱵᱷᱮᱡᱟ ᱞᱮᱫᱟ ᱡᱮ, ᱟᱪᱪᱷᱟ, ᱵᱳᱰᱳ ᱥᱟᱞᱟᱜ ᱛᱮ ᱥᱟᱱᱛᱟᱲᱤ ᱯᱟᱹᱨᱥᱤ ᱦᱚᱸ ᱡᱮᱢᱚᱱ ᱥᱮᱞᱮᱫᱚᱜ ᱢᱟ᱾ ᱟᱞᱮ ᱱᱚᱣᱟ ᱨᱮ, ᱱᱚᱣᱟ ᱡᱩᱫᱤ ᱵᱟᱝ ᱥᱮᱞᱮᱫᱚᱜᱼᱟ, ᱟᱞᱮ ᱵᱷᱳᱴᱟ ᱵᱷᱩᱴᱤ ᱨᱮ ᱵᱟᱞᱮ ᱛᱟᱦᱮᱱᱟ᱾ ᱟᱪᱪᱷᱟ, ᱟᱪᱪᱷᱟ᱾ ᱟᱨ ᱚᱱᱟ ᱠᱟᱨᱚᱱ ᱛᱮᱜᱮ ᱱᱩᱠᱩ ᱵᱟᱫᱽᱫᱷᱚ ᱞᱮᱱᱟ ᱠᱚ ᱡᱮ ᱱᱚᱣᱟ ᱵᱟᱵᱚᱱ ᱥᱮᱞᱮᱫ ᱞᱮᱠᱷᱟᱱ, ᱱᱩᱠᱩ ᱵᱷᱳᱴ ᱵᱟᱠᱚ ᱮᱢ ᱞᱮᱠᱷᱟᱱ ᱟᱵᱚᱣᱟᱜ ᱢᱟ ᱢᱟᱱᱮ ᱩᱱᱟᱹᱜ ᱵᱷᱳᱴ ᱵᱟᱹᱱᱩᱜᱼᱟ, ᱟᱵᱚ ᱮᱥᱠᱟᱨ ᱵᱷᱳᱴ ᱛᱮᱵᱚᱱ ᱡᱤᱛᱟᱹᱣᱚᱜᱼᱟ᱾ ᱦᱮᱸ, 2/3 ᱢᱮᱡᱚᱨᱤᱴᱤ ᱡᱟᱦᱟᱸ ᱠᱚ ᱢᱮᱛᱟᱜ᱾ ᱦᱮᱸ, 2/3 ᱢᱮᱡᱚᱨᱤᱴᱤ ᱡᱟᱦᱟᱸ ᱠᱚ ᱢᱮᱱᱫᱟ ᱟᱨᱠᱤ᱾ ᱛᱟᱦᱞᱮ ᱚᱱᱟ ᱚᱠᱛᱚ ᱫᱚ ᱱᱩᱠᱩᱣᱟᱜ ᱜᱮ ᱩᱱᱟᱹᱜ ᱵᱷᱳᱴ ᱛᱟᱦᱮᱸ ᱞᱮᱱᱟ᱾ ᱟᱨ ᱱᱩᱭ ᱥᱩᱵᱳᱫᱷ ᱦᱟᱸᱥᱫᱟ ᱡᱟᱦᱟᱸᱭ ᱞᱟᱹᱭᱫᱟ ᱡᱮ ᱵᱟᱥᱩᱫᱮᱵ ᱟᱪᱟᱨᱭᱟ ᱞᱟᱹᱭ ᱠᱟᱱᱟ, ᱱᱩᱠᱩᱣᱟᱜ ᱠᱤ 2/3 ᱢᱮᱡᱚᱨᱤᱴᱤ ᱵᱷᱳᱴ ᱛᱟᱦᱮᱸ ᱞᱮᱱ ᱛᱟᱠᱚᱣᱟ, ᱤᱭᱟᱹ, ᱛᱟᱦᱮᱸ ᱞᱮᱱ ᱛᱟᱠᱚᱣᱟ? ᱡᱮ ᱩᱱᱠᱩ ᱢᱤᱫᱴᱟᱝ ᱫᱟᱹᱵᱤ ᱜᱮᱭᱟ ᱠᱚ? ᱵᱟᱝ᱾ ᱛᱤᱱᱟᱹᱜ ᱫᱤᱱ CPM ᱥᱚᱨᱠᱟᱨ ᱯᱚᱥᱪᱤᱢ ᱵᱟᱝᱞᱟ ᱨᱮ ᱪᱟᱞᱟᱣ ᱛᱟᱦᱮᱸ, ᱠᱳᱱᱳ ᱫᱤᱱ ᱩᱱᱟᱹᱜ ᱩᱱᱠᱩ ᱨᱮᱱ ᱵᱷᱳᱴᱟᱨ ᱠᱚ ᱛᱟᱦᱮᱸ ᱞᱮᱱᱟ ᱞᱳᱠᱥᱚᱵᱷᱟ ᱨᱮ? ᱛᱟᱦᱞᱮ ᱩᱰᱢᱟᱹ ᱠᱟᱛᱷᱟ, ᱱᱚᱣᱟ ᱫᱚ ᱮᱲᱮ ᱠᱟᱛᱷᱟᱭ ᱞᱟᱹᱭᱫᱟ ᱥᱮ ᱫᱤᱥᱚᱢ ᱦᱚᱲ ᱛᱟᱞᱟᱨᱮ᱾ ᱟᱪᱪᱷᱟ, ᱟᱪᱪᱷᱟ᱾ ᱟᱫᱚ ᱚᱱᱟ ᱞᱮᱠᱟᱛᱮ ᱥᱟᱞᱠᱷᱟᱱ ᱢᱩᱨᱢᱩ ᱫᱚ ᱠᱳᱞᱠᱟᱛᱟ ᱨᱮ ᱥᱳᱱᱤᱭᱟ ᱜᱟᱱᱫᱷᱤ ᱥᱟᱞᱟᱜ ᱛᱮ ᱯᱨᱤᱭᱚ ᱨᱚᱧᱡᱚᱱ ᱫᱟᱥ ᱢᱩᱱᱥᱤ ᱢᱟᱱᱮ ᱢᱟᱹᱱ ᱥᱟᱨᱦᱟᱣ ᱠᱚ ᱮᱢᱟᱫᱮᱭᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ᱾ ᱟᱨ ᱥᱩᱵᱳᱫᱷ ᱦᱟᱸᱥᱫᱟ ᱡᱩᱫᱤ ᱡᱤᱛᱠᱟᱹᱨ ᱟᱠᱟᱫᱟ, ᱛᱟᱦᱞᱮ ᱫᱤᱥᱚᱢ ᱫᱷᱟᱹᱨᱛᱤ ᱨᱮᱱ ᱦᱚᱲ ᱱᱤᱛᱚᱜ ᱫᱷᱟᱹᱵᱤᱡ ᱛᱮ ᱚᱠᱟᱴᱟᱜ ᱥᱴᱮᱡ ᱥᱮ ᱚᱠᱟ ᱥᱚᱝᱜᱚᱴᱷᱚᱱ ᱦᱚᱸ ᱵᱟᱠᱚ ᱞᱟᱹᱭᱮᱫ ᱫᱚ ᱡᱮ ᱥᱩᱵᱳᱫᱷ ᱦᱟᱸᱥᱫᱟ ᱜᱮ ᱯᱟᱹᱨᱥᱤ ᱡᱤᱛᱠᱟᱹᱨ ᱟᱠᱟᱫᱟ᱾ ᱩᱱᱤ ᱜᱮ ᱢᱟᱹᱱ ᱥᱟᱨᱦᱟᱣ ᱵᱚᱱ ᱮᱢᱟᱭ ᱜᱮ᱾ ᱱᱮᱥ ᱢᱟ ᱟᱵᱟᱨ ᱦᱟᱱᱠᱩ ᱟᱡ ᱫᱚ ᱟᱹᱫᱤᱵᱟᱹᱥᱤ ᱵᱤᱨᱳᱫᱷᱤ ᱠᱟᱱᱟᱭ ᱥᱮ᱾ 2023 ᱥᱟᱞ 22ᱥᱮ ᱰᱤᱥᱮᱢᱵᱚᱨ ᱫᱚ ᱢᱟᱱᱮ ᱚᱨᱡᱩᱱ ᱢᱩᱱᱰᱟ ᱥᱟᱞᱟᱜ ᱥᱟᱱᱛᱟᱲᱤ ᱯᱟᱹᱨᱥᱤ ᱡᱤᱛᱠᱟᱹᱨ ᱢᱟᱦᱟᱭ ᱢᱟᱱᱟᱣ ᱠᱮᱫᱟ᱾ ᱚᱛᱷᱚᱪᱚ ᱱᱚᱰᱮ ᱫᱚ ᱞᱟᱹᱭᱫᱟ, ᱤᱧ ᱫᱚ ᱥᱟᱱᱛᱟᱲ ᱞᱟᱹᱜᱤᱫ ᱤᱧ ᱠᱟᱹᱢᱤ ᱠᱟᱱᱟ, ᱤᱧ ᱫᱚ ᱟᱹᱫᱤᱵᱟᱹᱥᱤ ᱠᱚ ᱞᱟᱹᱜᱤᱫ ᱫᱚ ᱵᱟᱝ᱾ ᱛᱟᱦᱞᱮ ᱱᱚᱰᱮ ᱫᱚ ᱪᱤᱠᱟᱹᱛᱮ ᱚᱨᱡᱩᱱ ᱢᱩᱱᱰᱟ ᱫᱚ ᱚᱱᱟ 22ᱥᱮ ᱰᱤᱥᱮᱢᱵᱚᱨ ᱦᱤᱞᱳᱜ ᱮ ᱦᱚᱦᱚ ᱠᱟᱣᱫᱮᱭᱟ? ᱮᱵᱚᱝ ᱵᱤᱡᱮᱯᱤ ᱨᱮᱱ ᱮᱢᱯᱤ ᱠᱚᱭ ᱦᱚᱦᱚ ᱟᱠᱟᱫ ᱠᱚᱣᱟ, ᱠᱷᱚᱜᱮᱱ ᱢᱩᱨᱢᱩ ᱟᱨ ᱚᱠᱚᱭ ᱠᱚᱠᱚ ᱛᱟᱦᱮᱸ ᱞᱮᱱᱟ ᱩᱱ ᱦᱤᱞᱳᱜ᱾ ᱡᱷᱟᱲᱜᱨᱟᱢ ᱨᱮᱱᱟᱜ ᱡᱟᱦᱟᱸ 22ᱥᱮ ᱰᱤᱥᱮᱢᱵᱚᱨ ᱠᱚ ᱥᱟᱱᱛᱟᱲᱤ ᱯᱟᱹᱨᱥᱤ ᱡᱤᱛᱠᱟᱹᱨ ᱢᱟᱦᱟ ᱠᱚ ᱢᱟᱱᱟᱣ ᱠᱮᱫᱟ᱾ ᱛᱟᱦᱞᱮ ᱟᱨ ᱱᱚᱰᱮ ᱫᱚ ᱟᱡ ᱫᱚ ᱞᱟᱹᱭᱫᱟ, ᱤᱧ ᱫᱚ ᱚᱨᱟᱡᱽᱱᱳᱭᱛᱤᱠ ᱫᱚᱞ ᱠᱟᱹᱱᱟᱹᱧ᱾ ᱟᱨ ᱱᱚᱰᱮ ᱱᱩᱭ ᱧᱮᱞ ᱢᱮ, ᱟᱨ ᱠᱟᱹᱴᱤᱡ ᱤᱧ ᱞᱟᱹᱭ ᱞᱮᱜᱮ᱾ ᱟᱡ ᱫᱚ ᱱᱚᱰᱮ ᱫᱚ ᱞᱟᱹᱭᱫᱟ, ᱤᱧ ᱫᱚ ᱥᱩᱫᱷᱩ ᱥᱟᱱᱛᱟᱲ ᱠᱚ ᱞᱟᱹᱜᱤᱫ ᱤᱧ ᱞᱟᱹᱲᱦᱟᱹᱭ ᱠᱟᱱᱟ, ᱥᱮ ᱥᱟᱱᱛᱟᱲ ᱠᱚᱣᱟᱜ ᱟᱹᱭᱫᱟᱹᱨ ᱨᱮᱱᱟᱜ ᱠᱟᱛᱷᱟ ᱜᱤᱧ ᱨᱚᱲᱟ, ᱟᱹᱫᱤᱵᱟᱹᱥᱤ ᱠᱚᱣᱟᱜ ᱠᱟᱛᱷᱟ ᱫᱚ ᱵᱟᱝ᱾ ᱟᱪᱪᱷᱟ᱾ ᱥᱮ ᱚᱱᱟ ᱞᱮᱠᱟ ᱥᱟᱹᱨᱤ ᱫᱷᱚᱨᱚᱢ ᱠᱚ ᱯᱨᱚᱪᱟᱨ ᱮᱫᱟ, ᱥᱟᱨᱱᱟ ᱫᱷᱚᱨᱚᱢ ᱫᱚ ᱵᱟᱝᱢᱟ ᱟᱹᱫᱤᱵᱟᱹᱥᱤ ᱠᱚᱣᱟᱜ ᱠᱟᱱᱟ᱾ ᱛᱟᱦᱞᱮ ᱟᱡ ᱢᱟ ᱱᱚᱰᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮ ᱱᱚᱣᱟ ᱢᱟ ᱟᱹᱫᱤᱵᱟᱹᱥᱤ ᱠᱚᱣᱟᱜ ᱥᱚᱝᱜᱚᱴᱷᱚᱱ ᱠᱟᱱᱟ᱾ ᱟᱪᱪᱷᱟ᱾ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱫᱚ ᱥᱩᱫᱷᱩ ᱥᱟᱱᱛᱟᱲ ᱠᱚᱣᱟᱜ ᱟᱥᱮᱠᱟ ᱫᱚ ᱵᱟᱭ ᱵᱮᱱᱟᱣ ᱞᱮᱫ ᱫᱚ ᱛᱚᱵᱮ᱾ ᱱᱚᱰᱮ ᱫᱚ ᱢᱟᱱᱮ ᱟᱹᱫᱤᱵᱟᱹᱥᱤ ᱠᱚ ᱞᱟᱹᱜᱤᱫ ᱜᱮ ᱱᱚᱣᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱫᱚᱭ ᱵᱮᱱᱟᱣ ᱟᱠᱟᱫᱟ᱾ ᱟᱨ ᱱᱤᱛ ᱫᱷᱟᱹᱨᱤᱡ ᱛᱮ ᱩᱱᱤᱭᱟᱜ ᱵᱮᱨᱮᱫ ᱥᱚᱝᱜᱚᱴᱷᱚᱱ ᱜᱮ ᱱᱚᱰᱮ ᱯᱚᱥᱪᱤᱢ ᱵᱟᱝᱞᱟ ᱨᱮ ᱪᱟᱞᱟᱜ ᱠᱟᱱᱟ᱾ ᱛᱟᱦᱞᱮ ᱟᱡ ᱡᱩᱫᱤ ᱟᱹᱫᱤᱵᱟᱹᱥᱤ ᱠᱚ ᱡᱩᱫᱤ ᱵᱟᱭ ᱥᱟᱯᱳᱨᱴ ᱠᱚᱣᱟ ᱥᱮ ᱵᱟᱭ ᱢᱟᱱᱟᱣ ᱠᱚᱣᱟ, ᱚᱱᱟ ᱟᱥᱮᱠᱟ ᱠᱷᱚᱱᱮ ᱚᱪᱚᱜ ᱢᱟ᱾ ᱦᱮᱸ? ᱪᱮᱫᱟᱜ ᱚᱱᱟ ᱟᱹᱫᱤᱵᱟᱹᱥᱤ ᱠᱚᱣᱟᱜ ᱤᱭᱟᱹ ᱨᱮᱫᱚ ᱛᱟᱦᱮᱱᱟ? ᱱᱩᱭ ᱫᱚ ᱵᱷᱟᱶᱛᱟ ᱫᱤᱥᱚᱢ ᱦᱚᱲᱮ ᱵᱷᱟᱶᱛᱟᱭᱮᱫ ᱠᱚᱣᱟ᱾ ᱚᱠᱟ ᱦᱤᱞᱳᱜ ᱫᱚ ᱧᱮᱞ ᱢᱮ ᱢᱟᱹᱡᱷᱤ ᱯᱟᱨᱜᱟᱱᱟ ᱢᱚᱦᱚᱞ ᱟᱛᱮ ᱢᱮᱱᱟᱭᱟ, ᱚᱠᱟ ᱦᱤᱞᱳᱜ ᱫᱚ ᱧᱮᱞ ᱢᱮ ᱱᱚᱜᱼᱚᱭ ᱟᱨᱦᱚᱸ ᱪᱮᱫ ᱟᱹᱫᱤᱵᱟᱹᱥᱤ ᱪᱮᱫ ᱠᱚ ᱵᱮᱱᱟᱣ ᱠᱮᱫᱟ, ᱤᱭᱩᱱᱟᱭᱴᱮᱰ ᱯᱷᱨᱚᱱᱴ ᱠᱚ ᱵᱮᱱᱟᱣ ᱠᱮᱫᱟ᱾ ᱛᱟᱦᱞᱮ ᱱᱚᱰᱮ ᱦᱚᱸ ᱥᱮᱞᱮᱫ ᱮᱱᱟ᱾ ᱪᱤᱠᱟᱹᱛᱮ ᱛᱟᱦᱞᱮ ᱟᱢ ᱫᱚ ᱱᱚᱰᱮ ᱫᱚᱢ ᱥᱮᱞᱮᱫᱚᱜ ᱠᱟᱱᱟ? ᱟᱢ ᱫᱚ ᱟᱹᱫᱤᱵᱟᱹᱥᱤ ᱵᱤᱨᱳᱫᱷᱤ ᱠᱟᱱ ᱫᱚᱢ, ᱟᱹᱫᱤᱵᱟᱹᱥᱤ ᱠᱚ ᱞᱟᱹᱜᱤᱫ ᱵᱟᱢ ᱠᱚᱨᱟᱣ ᱫᱚ᱾ ᱟᱪᱪᱷᱟ᱾ ᱛᱟᱦᱞᱮ ᱚᱠᱟᱴᱟᱜ ᱨᱚᱲ ᱩᱱᱤᱭᱟᱜ ᱴᱷᱤᱠ ᱛᱟᱭᱟ, ᱚᱠᱟᱴᱟᱜ ᱨᱚᱲ ᱦᱚᱸ ᱵᱟᱝ ᱴᱷᱤᱠ ᱛᱟᱭᱟ᱾ ᱥᱩᱫᱷᱩ ᱫᱤᱥᱚᱢ ᱦᱚᱲ ᱛᱟᱞᱟᱨᱮ ᱥᱩᱫᱷᱩ ᱮᱲᱮ ᱠᱟᱛᱷᱟ ᱞᱟᱹᱭ ᱠᱟᱛᱮ ᱟᱵᱚᱣᱟᱜ ᱥᱟᱱᱛᱟᱲ ᱠᱚ ᱟᱨᱚ 100 ᱵᱚᱪᱷᱚᱨ ᱠᱚ ᱛᱟᱭᱚᱢ ᱥᱮᱫ ᱠᱚ ᱪᱟᱞᱟᱜ ᱢᱟ, ᱚᱱᱠᱟᱱᱟᱜ ᱜᱮ ᱩᱱᱤ ᱫᱚ ᱱᱤᱛᱚᱜ ᱫᱤᱥᱚᱢ ᱦᱚᱲ ᱛᱟᱞᱟᱨᱮ ᱢᱤᱫᱴᱟᱝ ᱵᱟᱨᱭᱟ ᱚᱱᱟ ᱥᱟᱹᱨᱤ ᱫᱷᱚᱨᱚᱢ ᱡᱚᱱᱚᱥᱚᱵᱷᱟ ᱨᱮ ᱱᱚᱣᱟ ᱠᱚ ᱠᱟᱛᱷᱟᱭ ᱯᱨᱚᱪᱟᱨ ᱮᱫᱟ᱾ ᱡᱮᱢᱚᱱ ᱟᱨᱦᱚᱸᱧ ᱞᱟᱹᱭ ᱞᱮᱜᱮ, ᱡᱮᱢᱚᱱ ᱢᱚᱡᱽ ᱫᱟᱸᱫᱮᱨ ᱟᱸᱠ ᱟᱨ ᱚᱞᱪᱤᱠᱤ ᱤᱫᱤ ᱠᱟᱛᱮ ᱱᱩᱠᱩ ᱯᱚᱥᱪᱤᱢ ᱵᱟᱝᱞᱟ ᱨᱮᱱ ᱥᱟᱱᱛᱟᱲ ᱠᱚᱜᱮ ᱤᱧ ᱫᱚᱢᱮ ᱨᱟᱯᱟᱪᱟᱜ ᱪᱟᱞᱟᱣ ᱞᱮᱱᱟ, ᱫᱚᱢᱮ ᱠᱷᱟᱹᱯᱟᱹᱨᱤ ᱪᱟᱞᱟᱣ ᱞᱮᱱ ᱛᱟᱦᱮᱸᱫ᱾ ᱟᱪᱪᱷᱟ᱾ ᱛᱟᱦᱞᱮ ᱱᱩᱠᱩ ᱫᱚ ᱴᱷᱤᱠ ᱩᱱᱠᱩ ᱱᱤᱛᱚᱜ ᱚᱱᱟ ᱫᱷᱚᱨᱚᱢ ᱤᱫᱤ ᱠᱟᱛᱮ ᱦᱚᱸ ᱱᱩᱠᱩ ᱫᱚ ᱚᱱᱠᱟ ᱜᱮᱠᱚ ᱮᱦᱚᱵ ᱟᱠᱟᱫᱟ ᱱᱤᱛᱚᱜ᱾ ᱟᱪᱪᱷᱟ᱾ ᱡᱮ ᱟᱵᱚ ᱫᱚ ᱱᱚᱰᱮ ᱟᱹᱫᱤᱵᱟᱹᱥᱤ ᱠᱚ ᱟᱨ ᱥᱟᱱᱛᱟᱲ ᱠᱚ ᱛᱟᱞᱟᱨᱮ ᱵᱤᱵᱷᱮᱫ ᱥᱨᱤᱥᱴᱤ ᱠᱚ ᱛᱮᱭᱟᱨ ᱮᱫᱟ᱾ ᱟᱪᱪᱷᱟ᱾ ᱵᱤᱵᱷᱮᱫ ᱠᱚ ᱥᱨᱤᱥᱴᱤᱭᱮᱫᱟ ᱟᱨᱠᱤ᱾ ᱪᱮᱫᱟᱜ ᱥᱮ ᱩᱱ ᱚᱠᱛᱚ ᱦᱚᱸ ᱚᱱᱠᱟᱜᱮ ᱪᱤᱠᱤ ᱱᱤᱭᱮ ᱫᱚᱢᱮ ᱨᱟᱯᱟᱪᱟᱜ ᱪᱟᱞᱟᱣ ᱞᱮᱱᱟ᱾ ᱫᱤᱭᱮ ᱚᱱᱟ ᱢᱟ ᱢᱩᱪᱟᱹᱫ ᱛᱮᱫᱚ ᱫᱩᱲᱩᱵ ᱠᱟᱛᱮ ᱚᱱᱟ ᱥᱚᱢᱟᱫᱷᱟᱱ ᱮᱱᱟ ᱡᱮ ᱵᱟᱝ, ᱚᱞᱪᱤᱠᱤ ᱜᱮ ᱡᱩᱠᱛᱤ ᱡᱩᱠᱛᱚ ᱠᱟᱱᱟ᱾ ᱟᱪᱪᱷᱟ᱾ ᱛᱟᱦᱞᱮ ᱦᱚᱸᱜᱼᱚᱭ ᱱᱚᱝᱠᱟᱱᱟᱜ ᱮᱯᱮᱨᱦᱮᱸᱰᱮᱡ, ᱱᱚᱣᱟ ᱢᱟ ᱦᱟᱱᱮ ᱩᱱ ᱠᱷᱚᱱ ᱡᱟᱦᱟᱸ ᱥᱨᱤᱥᱴᱤ ᱦᱮᱡ ᱠᱟᱱᱟ, ᱮᱠᱷᱚᱱᱳ ᱱᱩᱠᱩ ᱥᱩᱵᱳᱫᱷ ᱦᱟᱸᱥᱫᱟ ᱟᱨ ᱥᱚᱢᱟᱭ ᱠᱤᱥᱠᱩ ᱠᱤᱱ ᱟᱨᱦᱚᱸ ᱠᱤᱱ ᱞᱟᱹᱭᱫᱟ ᱡᱮ ᱟᱨᱦᱚᱸ 100 ᱵᱚᱪᱷᱚᱨ ᱞᱮ ᱛᱟᱭᱚᱢᱚᱜ ᱢᱟ ᱟᱞᱮ ᱫᱚ, ᱚᱱᱟ ᱦᱚᱛᱮᱡ ᱛᱮ᱾ ᱟᱨ ᱚᱱᱟ ᱨᱮᱱᱟᱜ ᱮᱯᱮᱨᱦᱮᱸᱰᱮᱡ, ᱡᱟᱦᱟᱸ ᱪᱤᱠᱤ ᱨᱮᱱᱟᱜ ᱮᱯᱮᱨᱦᱮᱸᱰᱮᱡ ᱛᱮᱜᱮ ᱢᱟᱱᱮ ᱱᱚᱣᱟ ᱚᱞᱪᱤᱠᱤ ᱦᱚᱸ ᱱᱩᱱᱟᱹᱜ ᱫᱤᱱ ᱯᱟᱹᱪᱷᱞᱟᱹ ᱥᱮᱫ ᱵᱚᱱ ᱫᱚᱞᱟᱝ ᱦᱮᱡ ᱮᱱᱟ ᱟᱨᱠᱤ᱾ ᱟᱪᱪᱷᱟ᱾ ᱵᱟᱠᱷᱟᱱ ᱢᱟ ᱟᱨᱚ ᱞᱟᱦᱟ ᱛᱮᱜᱮ ᱡᱟᱹᱱᱤᱡ ᱱᱚᱣᱟ ᱫᱚ ᱥᱟᱠᱥᱮᱥ ᱥᱚᱢᱵᱷᱚᱵ ᱠᱚᱜᱼᱟ᱾ ᱟᱨ ᱥᱩᱵᱳᱫᱷ ᱦᱟᱸᱥᱫᱟᱭ ᱞᱟᱹᱭᱫᱟ, ᱤᱧ ᱵᱟᱝᱢᱟ ᱟᱥᱮᱠᱟ ᱨᱮᱱ ᱟᱱᱫᱳᱞᱚᱱᱤᱭᱟᱹ ᱠᱟᱹᱱᱟᱹᱧ᱾ ᱟᱥᱮᱠᱟ ᱨᱮ ᱛᱤᱥ ᱮ ᱦᱮᱡ ᱠᱟᱱᱟ ᱩᱱᱤ? ᱟᱡ ᱢᱟᱭ ᱪᱟᱹᱠᱨᱤ ᱠᱟᱱ ᱛᱟᱦᱮᱸᱫ᱾ ᱟᱪᱪᱷᱟ᱾ ᱪᱟᱹᱠᱨᱤ ᱦᱚᱲ ᱢᱟ ᱱᱚᱰᱮ ᱫᱚ ᱵᱟᱠᱚ ᱟᱱᱫᱳᱞᱚᱱ ᱫᱟᱲᱮᱭᱟᱜᱼᱟ᱾ ᱪᱟᱹᱠᱨᱤ ᱦᱚᱲ ᱫᱚ ᱢᱟᱱᱮ ᱟᱭᱤᱱ ᱚᱢᱟᱱᱱᱚ ᱠᱚᱨᱢᱚᱥᱩᱪᱤ ᱵᱟᱠᱚ ᱦᱟᱛᱟᱣ ᱫᱟᱲᱮᱭᱟᱜᱼᱟ᱾ ᱟᱪᱪᱷᱟ᱾ ᱟᱵᱟᱨ ᱩᱱᱤ ᱢᱟ ᱵᱮᱝᱠ ᱨᱮᱭ ᱠᱟᱹᱢᱤ ᱠᱟᱱ ᱛᱟᱦᱮᱸᱫ, ᱢᱟᱱᱮ ᱵᱮᱝᱠ ᱢᱟ ᱠᱳᱱᱳ ᱢᱚᱛᱮ ᱪᱷᱩᱴᱤ ᱜᱮ ᱵᱟᱠᱚ ᱮᱢᱟ ᱠᱚᱣᱟ᱾ ᱟᱪᱪᱷᱟ᱾ ᱟᱨ ᱮᱢ ᱞᱟᱹᱭ ᱫᱟ ᱵᱟᱝᱢᱟ ᱤᱧ ᱟᱥᱮᱠᱟ ᱨᱮᱧ ᱟᱹᱰᱤ ᱥᱮᱫᱟᱭ ᱠᱷᱚᱱᱤᱧ ᱞᱟᱹᱲᱦᱟᱹᱭ ᱠᱟᱫᱟ᱾ ᱴᱷᱤᱠ᱾ ᱟᱪᱪᱷᱟ, ᱴᱷᱤᱠ ᱜᱮᱭᱟ ᱢᱟᱱᱰᱤ ᱜᱚᱢᱠᱮ, ᱟᱹᱰᱤ ᱞᱟᱝ ᱜᱟᱞᱢᱟᱨᱟᱣ ᱠᱮᱫᱟ, ᱟᱹᱰᱤ ᱫᱤᱥ ᱦᱩᱫᱤᱥ ᱮᱢ ᱮᱢ ᱠᱮᱫᱟ ᱱᱚᱣᱟ ᱞᱟᱹᱜᱤᱫ ᱛᱮ᱾ ᱥᱟᱶᱛᱟ ᱥᱟᱸᱫᱮᱥ ᱤᱭᱩᱴᱩᱵ ᱪᱮᱱᱮᱞ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱟᱨ ᱢᱟ ᱮᱱᱠᱷᱟᱱ ᱡᱚᱦᱟᱨ᱾ ᱡᱚᱦᱟᱨ᱾